ᱡᱚᱦᱟᱨ ᱜᱮ ᱡᱚᱛᱚ ᱠᱚ᱾ ᱟᱨ ᱛᱮᱦᱮᱧ ᱦᱚᱸ ᱟᱨ ᱢᱤᱫᱴᱮᱡ ᱱᱟᱣᱟ ᱥᱟᱵᱡᱮᱠᱴ ᱥᱮ ᱟᱵᱚᱣᱟᱜ ᱠᱷᱟᱥᱠᱟᱨ ᱟᱵᱚ ᱞᱟᱹᱜᱤᱫ ᱛᱮ ᱜᱟᱞᱢᱟᱨᱟᱜᱼᱟ᱾ ᱟᱵᱚ ᱱᱚᱣᱟ ᱤᱱᱰᱤᱭᱟ ᱨᱮ ᱛᱤᱱᱟᱹᱜ ᱰᱷᱮᱨ ᱟᱹᱫᱤᱵᱟᱹᱥᱤ ᱢᱮᱱᱟᱜ ᱵᱚᱱᱟ ᱟᱨ ᱚᱱᱟᱨᱮ ᱟᱵᱚ ᱥᱟᱱᱛᱟᱞ ᱟᱹᱫᱤᱵᱟᱹᱥᱤ ᱛᱤᱱᱟᱹᱜ ᱜᱟᱱ ᱢᱮᱱᱟᱜ ᱵᱚᱱᱟ, ᱱᱚᱣᱟ ᱫᱚ ᱞᱚᱜᱽᱵᱷᱚᱜᱽ ᱛᱮᱧ ᱞᱟᱹᱭ ᱟᱵᱚᱱᱟ᱾ ᱟᱨ ᱥᱮ ᱵᱟᱨᱦᱮ ᱦᱚᱸ, ᱠᱷᱟᱥᱠᱟᱨ ᱱᱚᱛᱮ ᱟᱵᱚ ᱟᱜᱚᱞ ᱵᱟᱜᱚᱞ ᱫᱮᱥ ᱱᱮᱯᱟᱞ ᱟᱨ ᱟᱥᱟᱢ ᱨᱮᱦᱚᱸ ᱢᱮᱱᱟᱜ ᱠᱚᱣᱟ, ᱥᱮ ᱵᱟᱝᱞᱟᱫᱮᱥ, ᱚᱸᱰᱮ ᱟᱥᱟᱢᱤᱧ ᱞᱟᱹᱭ ᱠᱮᱜᱼᱟ, ᱚᱱᱟ ᱠᱚ ᱫᱮᱥ᱾ ᱟᱨ ᱟᱵᱚ ᱵᱚ ᱢᱮᱱ ᱫᱟᱲᱮ ᱠᱮᱭᱟ, 2011 ᱨᱮ ᱚᱠᱟ ᱠᱚ ᱥᱮᱱᱥᱟᱥ ᱥᱮ ᱡᱚᱱᱜᱚᱱᱱᱟ ᱦᱩᱭ ᱠᱟᱱ, ᱚᱱᱟ ᱨᱮᱭᱟᱜ ᱨᱤᱯᱳᱨᱴ ᱟᱫᱷᱟᱨ ᱛᱮᱜᱮ ᱞᱟᱹᱭ ᱟᱵᱚᱱᱟ᱾ ᱟᱵᱚ ᱡᱚᱛᱚ ᱟᱹᱫᱤᱵᱟᱹᱥᱤ ᱵᱟᱰᱟᱭ ᱜᱮᱭᱟ ᱵᱚ, ᱵᱷᱤᱞ ᱡᱚᱛᱚ ᱠᱷᱚᱡ ᱰᱷᱮᱨ ᱢᱮᱱᱟᱜ ᱠᱚᱣᱟ, ᱚᱠᱚᱭ ᱫᱚ 17 ᱢᱤᱞᱤᱭᱚᱱ ᱢᱮᱱᱟᱜ ᱠᱚᱣᱟ᱾ ᱟᱨ ᱤᱱᱟᱹ ᱠᱷᱚᱡ ᱫᱚᱥᱟᱨ ᱨᱮ ᱢᱮᱱᱟᱜ ᱠᱚᱣᱟ ᱜᱚᱸᱰ, ᱩᱱᱠᱩ ᱫᱚ 13 ᱢᱤᱞᱤᱭᱚᱱ᱾ ᱟᱨ ᱟᱵᱚ ᱢᱮᱱᱟᱜ ᱵᱚᱱᱟ 70 ᱞᱟᱠᱷ, ᱛᱷᱚᱲᱟ ᱰᱷᱮᱨ ᱧᱚᱜ, ᱤᱱᱟᱹ ᱞᱚᱜᱽᱵᱷᱚᱜᱽ ᱨᱮ᱾ ᱟᱨ ᱟᱵᱚ ᱵᱚ ᱢᱮᱱ ᱠᱮᱭᱟ, ᱢᱤᱫ ᱵᱷᱟᱥᱟ ᱟᱵᱚᱣᱟᱜ ᱛᱮᱵᱚ ᱨᱚᱲᱮᱫ ᱠᱟᱱ ᱦᱤᱥᱟᱹᱵ ᱛᱮ ᱡᱚᱛᱚ ᱠᱷᱚᱡ ᱰᱷᱮᱨ ᱥᱚᱝᱠᱷᱭᱟ ᱨᱮᱵᱚ ᱨᱚᱲᱮᱫ ᱠᱟᱱᱟ᱾ ᱮᱱᱛᱮ ᱵᱷᱤᱞ ᱟᱨ ᱜᱚᱸᱰ ᱫᱚ ᱟᱭᱢᱟ ᱵᱷᱟᱥᱟ ᱞᱮᱠᱟ ᱟᱨᱦᱚᱸ ᱠᱚ ᱨᱚᱲᱮᱫᱼᱟ ᱟᱠᱚᱣᱟᱜ ᱵᱟᱹᱜᱤ ᱠᱟᱛᱮ᱾ ᱟᱨ ᱢᱮᱱᱠᱷᱟᱡ ᱟᱵᱚ ᱥᱟᱱᱛᱟᱞ ᱫᱚ ᱥᱮ ᱥᱟᱱᱛᱟᱞᱤ ᱫᱚ ᱟᱹᱰᱤ ᱟᱭᱢᱟ ᱦᱚᱲ ᱵᱚ ᱨᱚᱲᱮᱫ ᱠᱟᱱᱟ᱾ ᱟᱨ ᱵᱚ ᱵᱟᱲᱟᱭᱟ, ᱱᱮᱯᱟᱞ ᱟᱨ ᱵᱟᱝᱞᱟᱫᱮᱥ ᱨᱮᱦᱚᱸ ᱢᱮᱱᱟᱜ ᱠᱚᱣᱟ ᱟᱵᱚ ᱨᱮᱱ ᱰᱷᱮᱨ ᱟᱵᱚ ᱦᱚᱲ ᱜᱮ᱾ ᱟᱨ ᱚᱠᱟ ᱡᱟᱭᱜᱟ ᱨᱮ ᱡᱚᱛᱚ ᱜᱮ ᱯᱟᱥᱮᱡ ᱮᱱᱨᱮᱦᱚᱸ ST ᱫᱟᱨᱡᱟ ᱨᱮᱠᱚ ᱫᱚᱦᱚ ᱟᱠᱟᱫ ᱵᱚᱱᱟ, ᱢᱮᱱᱠᱷᱟᱡ ᱟᱵᱚ ᱢᱤᱫ ᱵᱟᱨ ᱤᱭᱟᱹ ᱨᱮ, ᱚᱠᱟ ᱫᱚᱵᱚ ᱢᱮᱱ ᱠᱮᱭᱟ, ᱟᱥᱟᱢ ᱨᱮ ᱱᱤᱛ ᱦᱟᱹᱵᱤᱡ ᱛᱮ ᱟᱵᱚᱨᱮᱱ ᱦᱚᱲ ᱦᱚᱯᱚᱱ ᱠᱚ ST ᱫᱟᱨᱡᱟ ᱵᱟᱠᱚ ᱮᱢ ᱠᱟᱣᱟᱫ ᱠᱚᱣᱟ ᱟᱨ ᱩᱱᱠᱩ ᱱᱤᱛ ᱦᱟᱹᱵᱤᱡ ᱥᱚᱝᱜᱷᱚᱨᱥᱨᱚᱛ ᱨᱮ ᱢᱮᱱᱟᱜ ᱠᱚᱣᱟ᱾ ᱤᱧ ᱞᱟᱹᱭ ᱟᱵᱚᱱᱟ, ᱟᱵᱚ ᱥᱟᱱᱛᱟᱞ ᱫᱚ ᱡᱷᱟᱲᱠᱷᱚᱸᱰ ᱨᱮ ᱡᱚᱛᱚ ᱠᱷᱚᱡ ᱰᱷᱮᱨ ᱢᱮᱱᱟᱜ ᱵᱚᱱᱟ᱾ ᱟᱨ ᱱᱚᱣᱟ ᱫᱚ 2011 ᱨᱮᱭᱟᱜ ᱥᱮᱱᱥᱟᱥ ᱟᱫᱷᱟᱨ ᱛᱮᱧ ᱞᱟᱹᱭ ᱟᱵᱚᱱᱟ, 27,52,723, ᱭᱟᱱᱤ 27.5 ᱞᱟᱠᱷ᱾ ᱟᱨ ᱣᱮᱥᱴ ᱵᱮᱝᱜᱚᱞ ᱨᱮ ᱢᱮᱱᱟᱜ ᱠᱚᱣᱟ 25,12,331᱾ ᱤᱱᱟᱹ ᱠᱟᱛᱮ ᱩᱲᱤᱥᱥᱟ ᱨᱮ ᱢᱮᱱᱟᱜ ᱠᱚᱣᱟ ᱥᱮ ᱢᱮᱱᱟᱜ ᱵᱚᱱᱟ 8,94,764, ᱭᱟᱱᱤ 9 ᱞᱟᱠᱷ᱾ ᱟᱨ ᱵᱤᱦᱟᱨ ᱨᱮ 2011 ᱨᱮᱠᱚ ᱛᱟᱦᱮᱸ ᱠᱟᱱᱟ 4,06,076᱾ ᱟᱨ ᱚᱸᱰᱮ ᱫᱚ ᱡᱟᱹᱛᱤ ᱡᱚᱱᱜᱚᱱᱱᱟ ᱦᱚᱸ ᱦᱩᱭᱱᱟ ᱱᱚᱣᱟ ᱦᱟᱞ ᱯᱷᱤᱞᱦᱟᱞ ᱥᱮ ᱪᱟᱞᱟᱣᱮᱱ ᱥᱟᱞ ᱨᱮ, ᱚᱱᱟᱨᱮ ᱱᱤᱛᱚᱜ ᱢᱮᱱᱟᱜ ᱠᱚᱣᱟ ᱚᱸᱰᱮ 5 ᱞᱟᱠᱷ ᱠᱷᱚᱡ ᱵᱟᱹᱲᱛᱤ ᱢᱮᱱᱟᱜ ᱠᱚᱣᱟ᱾ ᱟᱨ ᱤᱱᱟᱹ ᱠᱷᱚᱡ ᱨᱮ ᱟᱥᱟᱢ ᱨᱮ ᱢᱮᱱᱟᱜ ᱠᱚ ᱛᱟᱵᱚᱱᱟ ᱚᱸᱰᱮ 2 ᱞᱟᱠᱷ ᱠᱷᱚᱡ ᱰᱷᱮᱨ ᱜᱮ ᱢᱮᱱᱟᱜ ᱠᱚᱣᱟ᱾ ᱟᱨ ᱤᱱᱟᱹ ᱠᱷᱚᱡ ᱛᱨᱤᱯᱩᱨᱟ ᱟᱨ ᱚᱨᱩᱱᱟᱪᱚᱞ ᱨᱮᱦᱚᱸ ᱢᱮᱱᱟᱜ ᱠᱚᱣᱟ ᱟᱵᱚ ᱥᱟᱱᱛᱟᱲ ᱥᱚᱢᱩᱫᱟᱭ ᱠᱚ ᱥᱮ ᱟᱵᱚ ᱠᱚᱨᱮᱱ᱾ ᱱᱮᱛᱟᱨ ᱜᱮᱢ ᱵᱩᱡᱽ ᱫᱟᱲᱮᱭᱟᱜᱼᱟ, ᱵᱷᱤᱰᱤᱭᱳ ᱢᱟᱫᱽᱫᱷᱚᱢ ᱛᱮᱜᱮ ᱟᱹᱰᱤ ᱟᱭᱢᱟ ᱦᱚᱲ ᱠᱚ ᱫᱟᱬᱟᱱ ᱠᱟᱱ ᱛᱟᱵᱚᱱᱟ ᱟᱨ ᱠᱚ ᱧᱟᱯᱟᱢᱚᱜ ᱠᱟᱱᱟ᱾ ᱞᱟᱦᱟ ᱫᱚ ᱩᱱᱟᱹᱜ ᱵᱟᱵᱚ ᱵᱩᱡᱽ ᱫᱟᱲᱮᱭᱟᱜ ᱠᱟᱱ ᱛᱟᱦᱮᱸᱫ ᱚᱠᱟ ᱠᱚᱨᱮ ᱢᱮᱱᱟᱜ ᱵᱚᱱᱟ᱾ ᱟᱨ ᱱᱚᱣᱟ ᱫᱚ ᱠᱷᱟᱥᱠᱟᱨ ᱚᱸᱰᱮᱱ ᱠᱚ ᱟᱭᱢᱟ ᱫᱤᱱ ᱠᱷᱚᱡ ᱢᱮᱱᱟᱜ ᱵᱚᱱ ᱩᱱᱠᱩ ᱠᱚᱣᱟᱜ ᱠᱟᱱᱟ᱾ ᱟᱨ ᱱᱤᱛᱚᱜ ᱠᱟᱛᱮ ᱵᱟᱨᱦᱮ ᱵᱚ ᱪᱟᱞᱟᱣ ᱟᱠᱟᱱ, ᱵᱟᱥᱟᱣ ᱟᱠᱟᱱ, ᱚᱱᱟ ᱫᱚ ᱵᱟᱝ᱾ ᱟᱨ ᱤᱱᱟᱹ ᱠᱟᱛᱮ ᱢᱮᱱᱟᱜ ᱵᱚᱱᱟ ᱵᱟᱝᱞᱟᱫᱮᱥ ᱨᱮ, ᱚᱸᱰᱮ ᱦᱚᱸ 2 ᱞᱟᱠᱷ ᱠᱷᱚᱡ ᱰᱷᱮᱨ ᱜᱮ ᱢᱮᱱᱟᱜ ᱠᱚ ᱛᱟᱵᱚᱱᱟ᱾ ᱟᱨ ᱤᱱᱟᱹ ᱠᱷᱚᱡ 10,000 ᱞᱟᱜᱽᱵᱷᱟᱜᱽ ᱱᱮᱯᱟᱞ ᱨᱮᱦᱚᱸ ᱟᱵᱚᱨᱮᱱ ᱦᱚᱲ ᱠᱚ ᱢᱮᱱᱟᱜ ᱠᱚᱣᱟ᱾ ᱟᱨ ᱱᱮᱯᱟᱞ ᱨᱮᱦᱚᱸ ᱥᱮ ᱟᱨ ᱵᱟᱝᱞᱟᱫᱮᱥ ᱨᱮᱦᱚᱸ, ᱚᱸᱰᱮ ᱦᱚᱸ ᱩᱱᱠᱩ ᱫᱚ ST ᱫᱟᱨᱡᱟ ᱠᱚ ᱧᱟᱢ ᱠᱟᱜᱼᱟ᱾ ᱟᱨ ᱱᱤᱭᱟᱹ ᱜᱮ ᱛᱮᱦᱮᱧᱟᱜ ᱡᱟᱱᱠᱟᱨᱤ ᱤᱧ ᱥᱮᱫ ᱠᱷᱚᱡ᱾ ᱟᱨ ᱢᱮᱱ ᱛᱟᱵᱚᱱᱟ ᱡᱮᱢᱚᱱ ᱟᱨᱦᱚᱸ ᱱᱚᱝᱠᱟᱱᱟᱜ ᱢᱤᱫ ᱵᱟᱨ ᱠᱟᱛᱷᱟ ᱵᱚ ᱜᱟᱞᱢᱟᱨᱟᱣ ᱞᱟᱹᱜᱤᱫ ᱛᱮ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱦᱤᱡᱩᱜ ᱠᱟᱱ ᱵᱷᱤᱰᱤᱭᱳ ᱟᱨᱦᱚᱸ ᱱᱚᱝᱠᱟ ᱜᱮ ᱡᱮᱢᱚᱱ ᱟᱵᱚ ᱵᱚ ᱧᱮᱞ ᱫᱟᱲᱮᱭᱟᱜ ᱟᱨ ᱱᱚᱣᱟ ᱢᱟᱫᱽᱫᱷᱚᱢ ᱛᱮ ᱟᱵᱚ ᱵᱚ ᱜᱟᱞᱢᱟᱨᱟᱣ ᱜᱟᱯᱟᱞᱢᱟᱨᱟᱣ ᱫᱟᱲᱮᱭᱟᱜ᱾ ᱢᱟ ᱛᱚᱵᱮ ᱡᱚᱛᱚ ᱠᱚ ᱤᱧ ᱥᱮᱫ ᱠᱷᱚᱡ ᱡᱚᱦᱟᱨ ᱜᱮ᱾